ᱡᱷᱟᱲᱠᱷᱚᱸᱰ ᱨᱟᱡᱽ ᱨᱮ ᱱᱚᱝᱠᱟᱱ ᱫᱟᱞᱟᱞ ᱦᱚᱲ ᱢᱮᱱᱟᱜ ᱠᱚᱣᱟ ᱟᱨ ᱱᱩᱠᱩ ᱠᱚ ᱫᱟᱞᱟᱞ ᱦᱚᱛᱮ ᱛᱮᱜᱮ ᱱᱚᱰᱮᱱᱟᱜ ᱞᱟᱦᱟᱱᱛᱤ ᱵᱟᱝ ᱦᱩᱭᱩᱜ ᱠᱟᱱᱟ᱾ ᱱᱚᱰᱮ ᱚᱠᱚᱭ ᱞᱟᱦᱟᱱᱛᱤ ᱞᱟᱹᱜᱤᱫ ᱠᱚ ᱨᱚᱲᱟ, ᱱᱚᱰᱮ ᱟᱹᱫᱤᱵᱟᱹᱥᱤ ᱢᱩᱞᱵᱟᱥᱤ ᱪᱮᱫ ᱞᱮᱠᱟ ᱟᱠᱚᱣᱟᱜ ᱦᱚᱠ ᱟᱨ ᱚᱫᱷᱤᱠᱟᱨ ᱠᱚ ᱧᱟᱢᱟ, ᱚᱠᱟ ᱫᱚ SPT act ᱠᱮᱴᱮᱡ ᱛᱮ ᱞᱟᱹᱜᱩᱜᱼᱟ ᱟᱨ ᱚᱠᱟ ᱯᱮᱥᱟ ᱠᱟᱹᱱᱩᱱ ᱱᱚᱰᱮ ᱞᱟᱹᱜᱩᱜᱼᱟ, ᱱᱚᱣᱟ ᱠᱚ ᱞᱟᱹᱜᱤᱫ ᱠᱚ ᱨᱚᱲ ᱮᱫᱟ᱾ ᱢᱮᱱᱠᱷᱟᱱ ᱱᱩᱠᱩ ᱠᱚ ᱦᱚᱲ ᱱᱩᱠᱩ ᱫᱟᱵᱟᱣ ᱠᱚ ᱮᱢᱟ ᱠᱚ ᱠᱟᱱᱟ ᱟᱨ ᱱᱚᱣᱟ ᱠᱚ ᱵᱟᱠᱚ ᱨᱚᱲ ᱦᱚᱪᱚ ᱟᱠᱚ ᱠᱟᱱᱟ᱾ ᱱᱚᱣᱟ ᱫᱚ ᱧᱮᱞ ᱧᱟᱢ ᱠᱟᱱᱟ ᱵᱷᱚᱜᱽᱱᱟᱰᱤ ᱨᱮ, ᱚᱠᱟ 7 ᱢᱟᱨᱪ 2024 ᱦᱤᱞᱳᱜ ᱚᱠᱟ ᱞᱚᱵᱤᱱ ᱦᱮᱢᱵᱨᱚᱢᱮ ᱯᱨᱳᱜᱨᱟᱢᱮᱫ ᱠᱟᱱ ᱛᱟᱦᱮᱱᱟ, ᱚᱱᱟ ᱯᱨᱳᱜᱨᱟᱢ ᱨᱮᱜᱮ ᱚᱸᱰᱮ ᱟᱭᱢᱟ ᱥᱟᱸᱜᱮ ᱦᱚᱲ ᱦᱮᱡ ᱠᱟᱛᱮᱫ ᱩᱱᱤᱭᱟᱜ ᱯᱨᱳᱜᱨᱟᱢ ᱵᱟᱠᱚ ᱦᱩᱭ ᱦᱚᱪᱚᱣᱟᱫᱟ᱾ ᱫᱮᱞᱟ ᱚᱱᱟ ᱯᱨᱳᱜᱨᱟᱢ ᱨᱮᱭᱟᱜ ᱢᱤᱫ ᱵᱟᱨ ᱪᱤᱛᱟᱹᱨᱤᱧ ᱧᱮᱞ ᱦᱚᱪᱚ ᱞᱮᱯᱮ ᱜᱮ, ᱤᱱᱟᱹ ᱠᱟᱛᱮᱫ ᱞᱟᱦᱟ ᱥᱮᱫ ᱵᱷᱤᱰᱤᱭᱳ ᱤᱧᱤᱧ ᱤᱫᱤᱭᱮᱫ ᱠᱟᱱᱟ᱾ इसलिए हमारा आरोप है कि आप किसी को भी मदद करो, अपना पार्टी बना लो, लेकिन पहले झारखंड मुक्ति मोर्चा का प्राथमिक सदस्य इस्तीफा दो और जो तुम अपना गाड़ी में झंडा लगाए हो उसको खोल दो। ᱱᱚᱜᱼᱚᱭ ᱚᱠᱟ ᱵᱷᱤᱰᱤᱭᱳ ᱠᱞᱤᱯ ᱯᱮ ᱧᱮᱞ ᱠᱮᱫ, ᱱᱚᱣᱟ ᱵᱷᱤᱰᱤᱭᱳ ᱠᱞᱤᱯ ᱨᱮ ᱨᱟᱡᱟᱨᱟᱢ ᱢᱟᱨᱟᱱᱰᱤ, ᱚᱠᱟ ᱫᱚ ᱵᱟᱨᱦᱮᱴ ᱯᱨᱚᱠᱷᱚᱸᱰ ᱡᱷᱟᱲᱠᱷᱚᱸᱰ ᱢᱩᱠᱛᱤ ᱢᱳᱨᱪᱟ ᱨᱮᱱ ᱯᱨᱚᱠᱷᱚᱸᱰ ᱚᱫᱷᱭᱚᱠᱥ ᱠᱟᱱᱟᱭ, ᱱᱩᱭ ᱯᱨᱚᱠᱷᱚᱸᱰ ᱚᱫᱷᱭᱚᱠᱥ ᱢᱮᱱ ᱠᱮᱫᱟ ᱡᱮ ᱡᱷᱟᱲᱠᱷᱚᱸᱰ ᱢᱩᱠᱛᱤ ᱢᱳᱨᱪᱟ ᱨᱮᱭᱟᱜ ᱚᱠᱟ ᱡᱷᱟᱱᱰᱟ ᱠᱟᱱᱟ, ᱚᱱᱟ ᱡᱷᱟᱱᱰᱟ ᱨᱟᱲᱟᱭ ᱢᱮ ᱟᱨ ᱯᱨᱟᱛᱷᱚᱢᱤᱠ ᱥᱚᱫᱚᱥᱭᱚ ᱠᱷᱚᱱ ᱤᱥᱛᱤᱯᱷᱟ ᱮᱢ ᱢᱮ, ᱯᱟᱨᱴᱤ ᱵᱮᱱᱟᱣ ᱢᱮ ᱟᱨ ᱟᱢ ᱡᱟᱦᱟᱱᱟᱜ ᱜᱮᱢ ᱨᱚᱲ, ᱨᱚᱲ ᱢᱮ᱾ ᱱᱚᱣᱟ ᱞᱮᱠᱟᱛᱮ ᱵᱩᱡᱷᱟᱹᱜ ᱠᱟᱱᱟ ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱠᱷᱚᱱ ᱟᱹᱫᱤᱵᱟᱹᱥᱤ ᱢᱩᱞᱵᱟᱥᱤ ᱱᱚᱰᱮᱱ ᱠᱚ ᱦᱚᱠ ᱚᱫᱷᱤᱠᱟᱨ ᱨᱚᱲ ᱞᱟᱹᱜᱤᱫ ᱫᱚ ᱢᱤᱫ ᱵᱟᱹᱲᱤᱡ ᱠᱟᱛᱷᱟ ᱠᱟᱱᱟ, ᱢᱤᱫ ᱵᱟᱹᱲᱤᱡᱟᱜ ᱠᱟᱱᱟ᱾ ᱱᱚᱣᱟ ᱵᱷᱤᱰᱤᱭᱳ ᱠᱞᱤᱯ ᱦᱚᱛᱮᱛᱮ ᱵᱟᱰᱟᱭᱚᱜ ᱠᱟᱱᱟ ᱡᱮ ᱚᱠᱟ JMM party ᱠᱷᱚᱱ ᱟᱹᱫᱤᱵᱟᱹᱥᱤ ᱢᱩᱞᱵᱟᱥᱤ ᱱᱚᱰᱮᱱ ᱠᱚ ᱦᱚᱲᱟᱜ ᱦᱚᱠ ᱚᱫᱷᱤᱠᱟᱨ ᱨᱚᱲ ᱞᱟᱹᱜᱤᱫ ᱫᱚ ᱢᱤᱫ ᱵᱷᱩᱞ ᱠᱟᱱᱟ, ᱵᱟᱹᱲᱤᱡᱟᱜ ᱠᱟᱱᱟ᱾ ᱱᱚᱣᱟ ᱠᱚ ᱨᱚᱲ ᱫᱚ ᱵᱟᱝ ᱡᱟᱹᱨᱩᱲ ᱠᱟᱱᱟ᱾ ᱚᱱᱟ ᱠᱚ ᱱᱚᱰᱮᱱ ᱠᱚ ᱟᱹᱫᱤᱵᱟᱹᱥᱤ ᱢᱩᱞᱵᱟᱥᱤ ᱦᱚᱠ ᱚᱫᱷᱤᱠᱟᱨ ᱨᱚᱲ ᱞᱟᱹᱜᱤᱫ ᱫᱚ ᱮᱴᱟᱜ ᱛᱮ ᱯᱟᱨᱴᱤ ᱵᱮᱱᱟᱣ ᱦᱩᱭᱩᱜ ᱡᱟᱹᱨᱩᱲ ᱠᱟᱱᱟ᱾ ᱟᱨ ᱱᱚᱣᱟ ᱚᱠᱟ JMM ᱨᱮᱭᱟᱜ ᱡᱷᱟᱱᱰᱟ ᱠᱟᱱᱟ, ᱱᱚᱣᱟ ᱡᱷᱟᱱᱰᱟ ᱦᱚᱸ ᱵᱟᱝ ᱞᱟᱜᱟᱣ ᱡᱟᱹᱨᱩᱲ ᱠᱟᱱᱟ, ᱱᱚᱣᱟᱭ ᱢᱮᱱᱮᱫ ᱠᱟᱱᱟ᱾ ᱱᱚᱣᱟ ᱞᱮᱠᱟᱛᱮ ᱵᱩᱡᱷᱟᱹᱜ ᱠᱟᱱᱟ JMM party ᱫᱚ ᱢᱤᱫ ᱟᱹᱫᱤᱵᱟᱹᱥᱤ ᱵᱤᱨᱳᱫᱷᱤ ᱯᱟᱨᱴᱤ ᱠᱟᱱᱟ, ᱱᱩᱭ ᱨᱟᱡᱟᱨᱟᱢ ᱢᱟᱨᱟᱱᱰᱤᱭᱟᱜ ᱨᱚᱲ ᱞᱮᱠᱟᱛᱮ ᱵᱩᱡᱷᱟᱹᱜ ᱠᱟᱱᱟ᱾ ᱟᱫᱚ ᱱᱚᱣᱟ ᱚᱠᱟ ᱞᱚᱵᱤᱱ ᱦᱮᱢᱵᱨᱚᱢ ᱚᱠᱟ ᱩᱱ ᱦᱤᱞᱳᱜ ᱯᱨᱳᱜᱨᱟᱢ ᱞᱮᱫ, ᱱᱚᱣᱟ ᱫᱚ ᱚᱠᱟ ᱯᱟᱹᱦᱤᱞᱟᱜ ᱱᱚᱝᱠᱟᱱᱟᱜ ᱜᱷᱚᱴᱚᱱᱟ ᱫᱚ ᱵᱟᱝ ᱦᱩᱭᱩᱜ ᱠᱟᱱᱟ᱾ ᱱᱚᱣᱟ ᱞᱟᱦᱟᱨᱮ ᱚᱠᱟ ᱫᱚ 30 ᱡᱩᱱ 2023 ᱚᱠᱟ ᱫᱚ ᱩᱱᱤ ᱚᱱᱟ ᱢᱤᱫ ᱢᱟᱹᱡᱷᱤ ᱠᱚ ᱱᱤᱭᱟᱹ ᱚᱸᱰᱮ ᱢᱤᱫ ᱯᱨᱳᱜᱨᱟᱢᱮ ᱚᱨᱟᱢ ᱞᱮᱫᱟ ᱵᱷᱚᱜᱽᱱᱟᱰᱤ ᱨᱮ, ᱢᱮᱱᱠᱷᱟᱱ ᱚᱱᱟ ᱯᱨᱳᱜᱨᱟᱢ ᱨᱮ ᱚᱠᱟ ᱫᱚ ᱯᱨᱚᱥᱟᱥᱚᱱ ᱚᱸᱰᱮ ᱥᱴᱮᱡᱽ ᱵᱟᱠᱚ ᱵᱮᱱᱟᱣ ᱦᱚᱪᱚ ᱟᱫᱮᱭᱟ᱾ ᱟᱨ ᱱᱚᱣᱟ ᱫᱚ ᱡᱷᱟᱲᱠᱷᱚᱸᱰ ᱥᱚᱨᱠᱟᱨᱟᱜ ᱢᱤᱫ ᱯᱮᱥᱟᱨ ᱮᱢ ᱠᱟᱛᱮᱫ ᱚᱸᱰᱮ ᱯᱩᱞᱤᱥ ᱯᱨᱚᱥᱟᱥᱚᱱ ᱚᱠᱟ ᱫᱚ ᱚᱸᱰᱮ ᱵᱟᱠᱚ ᱵᱮᱱᱟᱣ ᱦᱚᱪᱚ ᱟᱫᱮᱭᱟ᱾ ᱟᱨ ᱵᱟᱠᱚ ᱵᱮᱱᱟᱣ ᱦᱚᱪᱚ ᱟᱫᱮ ᱠᱷᱟᱹᱛᱤᱨ ᱛᱮ ᱩᱱᱤ ᱫᱚ ᱢᱤᱫ ᱯᱤᱠᱟᱯ ᱨᱮ ᱫᱮᱡ ᱠᱟᱛᱮᱫ ᱚᱸᱰᱮ ᱵᱷᱟᱥᱚᱱᱮ ᱞᱟᱜᱟᱣ ᱠᱮᱫᱟ᱾ ᱟᱨ ᱚᱱᱟ ᱵᱷᱟᱥᱚᱱ ᱨᱮ ᱥᱮ ᱚᱱᱟ ᱵᱷᱟᱥᱚᱱ ᱟᱸᱡᱚᱢ ᱞᱟᱹᱜᱤᱫ ᱚᱸᱰᱮ ᱦᱟᱡᱟᱨ ᱦᱟᱡᱟᱨ ᱦᱚᱲ ᱞᱚᱵᱤᱱ ᱦᱮᱢᱵᱨᱚᱢᱟᱜ ᱵᱷᱟᱥᱚᱱ ᱟᱸᱡᱚᱢ ᱠᱚ ᱥᱮᱴᱮᱨ ᱞᱮᱱᱟ᱾ ᱚᱱᱟ ᱵᱷᱤᱰᱤᱭᱳ ᱠᱞᱤᱯ ᱦᱚᱸ ᱫᱮᱞᱟ ᱤᱧ ᱧᱮᱞ ᱦᱚᱪᱚ ᱞᱮᱯᱮ ᱜᱮ᱾ ᱚᱱᱟ ᱧᱮᱞ ᱠᱟᱛᱮᱫ ᱜᱮ ᱯᱮ ᱵᱩᱡᱽ ᱫᱟᱲᱮᱭᱟᱜᱼᱟ ᱡᱮ ᱩᱱᱤᱭᱟᱜ ᱯᱨᱳᱜᱨᱟᱢ ᱨᱮ ᱛᱤᱱᱟᱹᱜ ᱦᱚᱲ ᱠᱚ ᱡᱟᱣᱨᱟᱜ ᱠᱟᱱᱟ ᱟᱨ ᱩᱱᱤ ᱥᱟᱯᱳᱨᱴ ᱨᱮ ᱛᱤᱱᱟᱹᱜ ᱦᱚᱲ ᱢᱮᱱᱟᱜ ᱠᱚᱣᱟ᱾ ᱫᱮᱞᱟ ᱟᱯᱮ ᱱᱚᱣᱟ ᱦᱩᱭ ᱪᱩᱠᱟᱹᱣᱮᱱᱟ᱾ 3 ᱟᱨᱟᱵ ᱴᱟᱠᱟᱭ ᱮᱢ ᱪᱩᱠᱟᱹᱣ ᱠᱮᱫᱟ᱾ ᱟᱯᱮ ᱦᱟᱺᱰᱤ ᱛᱮ, ᱡᱤᱞ ᱦᱟᱹᱠᱩ ᱛᱮ ᱛᱤᱧ ᱵᱷᱳᱴ ᱠᱚ ᱦᱟᱛᱟᱣᱮᱫ ᱛᱟᱵᱚᱱᱟ᱾ ᱤᱧ ᱦᱚᱸ ᱡᱷᱟᱲᱠᱷᱚᱸᱰ ᱢᱩᱠᱛᱤ ᱢᱳᱨᱪᱟ ᱨᱮᱱ ᱠᱟᱱ ᱜᱮᱭᱟ᱾ ᱱᱤᱛ ᱠᱷᱚᱱ ᱫᱚ ᱵᱟᱝ, ᱱᱟᱛᱮ ᱠᱷᱚᱱ ᱢᱤᱱᱟᱹᱧᱟ᱾ मैं भी झारखंड मुक्ति मोर्चा का पार्टी का आदमी हूँ, लेकिन हम पार्टी का आदमी है, हम शिबू सोरेन का सिपाही, शिबू सोरेन का चेला है। ᱠᱚᱞᱮᱡᱽ ᱨᱮ ᱛᱟᱦᱮᱸ ᱠᱟᱱ ᱜᱮ ᱠᱚᱲᱟ ᱠᱩᱲᱤ ᱠᱚ᱾ ᱱᱤᱛ ᱦᱟᱹᱵᱤᱡ ᱩᱱᱠᱩ ᱞᱟᱹᱜᱤᱫ ᱨᱚᱲ ᱛᱷᱟᱠᱟᱣ ᱮᱱᱟ᱾ ᱟᱡ ᱛᱮᱦᱚᱸᱧ ᱢᱮᱛᱟ ᱫᱮᱭᱟ ᱡᱮ ᱫᱟᱠᱟᱭ ᱞᱟᱹᱜᱤᱫ ᱠᱚᱢ ᱥᱮ ᱠᱚᱢ ᱚᱸᱰᱮ ᱠᱩᱠ ᱦᱩᱭᱩᱜ ᱪᱟᱹᱦᱤ, ᱫᱟᱠᱟ ᱠᱚ ᱦᱩᱭᱩᱜ ᱪᱟᱹᱦᱤ᱾ ᱡᱮᱢᱚᱱ ᱠᱚᱲᱟ ᱜᱤᱫᱽᱨᱟᱹ ᱥᱚᱢᱚᱭ ᱵᱟᱝ ᱵᱮᱨᱵᱟᱫᱚᱜ ᱛᱟᱠᱚ ᱟᱨ ᱟᱠᱚ ᱛᱮ ᱢᱚᱡᱽ ᱛᱮᱠᱚ ᱯᱟᱲᱦᱟᱣ ᱫᱟᱲᱮᱭᱟᱜᱼᱟ᱾ ᱫᱟᱠᱟ ᱨᱮ 1 ᱜᱷᱚᱱᱴᱟ ᱫᱚ 2 ᱜᱷᱚᱱᱴᱟ ᱴᱟᱭᱤᱢ ᱯᱟᱨᱚᱢᱚᱜ ᱠᱟᱱ ᱛᱟᱠᱚᱣᱟ᱾ ᱠᱩᱲᱤ ᱜᱤᱫᱽᱨᱟᱹ ᱦᱚᱥᱴᱮᱞ ᱨᱮᱦᱚᱸ ᱫᱟᱠᱟᱭ ᱠᱚ ᱵᱟᱹᱱᱩᱜ ᱠᱚᱣᱟ᱾ ᱟᱞᱮ ᱛᱮᱦᱮᱧ ᱱᱚᱰᱮ SBT act ᱛᱟᱦᱮᱱ ᱠᱟᱱᱟ, ᱟᱵᱚᱣᱟᱜ ᱡᱚᱢᱤ ᱡᱟᱭᱜᱟ ᱨᱮ ᱠᱳᱢᱯᱟᱱᱤ ᱠᱚ ᱦᱤᱡᱩᱜ ᱠᱟᱱᱟ, ᱛᱮᱦᱮᱧ ᱩᱱᱠᱩ ᱠᱚ ᱦᱟᱛᱟᱣᱟ᱾ ᱟᱨ ᱠᱚ ᱠᱳᱢᱯᱟᱱᱤ ᱦᱟᱛᱟᱣ ᱠᱟᱛᱮ ᱛᱮᱦᱮᱧ ᱱᱚᱰᱮ ᱡᱟᱭᱜᱟ ᱠᱷᱟᱹᱨᱤᱫ ᱵᱤᱠᱨᱤ ᱵᱟᱹᱱᱩᱜᱼᱟ, ᱵᱟᱝ ᱠᱷᱟᱹᱨᱤᱫ ᱵᱟᱹᱱᱩᱜᱼᱟ᱾ ᱟᱫᱚ ᱛᱮᱦᱮᱧ ᱱᱚᱣᱟ ᱠᱚ ᱡᱩᱫᱤ ᱯᱮᱥᱟ ᱮᱠᱴ ᱦᱩᱭ ᱞᱮᱱᱠᱷᱟᱱ ᱱᱚᱰᱮ ᱯᱚᱧᱪᱟᱭᱮᱛ ᱨᱮ ᱵᱟᱝ ᱦᱩᱭ ᱠᱚᱜᱼᱟ᱾ ᱟᱫᱚ ᱛᱮᱦᱮᱧ ᱱᱚᱣᱟ ᱨᱮᱱᱟᱜ ᱠᱚ ᱢᱟᱝ ᱠᱟᱱᱟ᱾ ᱟᱫᱚ ᱤᱧ ᱟᱯᱮ ᱴᱷᱮᱱ ᱱᱤᱭᱟᱹ ᱜᱤᱧ ᱢᱮᱱᱟ ᱡᱮ ᱛᱮᱦᱮᱧ ᱪᱮᱫ ᱢᱟᱱᱮ ᱛᱮ, ᱪᱮᱫ ᱤᱭᱟᱹᱛᱮ ᱡᱮ ᱰᱤᱥᱤ ᱵᱟᱛᱟᱣ, साहब ने डीसी बताओ, किसके कहने पर आप आए यहाँ रोकने के लिए? क्या यहाँ मंच बनाने का अधिकार यहाँ के माझी परगना को नहीं? ᱞᱚᱵᱤᱱ ᱦᱮᱢᱵᱨᱚᱢ ᱚᱸᱰᱮ ᱢᱤᱰᱤᱭᱟ ᱴᱷᱮᱱ ᱪᱮᱫ ᱥᱴᱮᱴᱢᱮᱱᱴ ᱮ ᱮᱢ ᱠᱮᱫᱟ, ᱫᱮᱞᱟ ᱚᱱᱟᱜᱮ ᱤᱧ ᱟᱸᱡᱚᱢ ᱦᱚᱪᱚ ᱞᱮᱯᱮ ᱜᱮ᱾ हमारे तरफ से कैंडिडेट का नाम किसको देता है, मैं नहीं चाहता हूँ, लेकिन क्षेत्र से पता तो कर ले। हमने मुख्यमंत्री को कहा, आपका बहुत बड़ा हैंड चारों तरफ, आप पता कर लीजिए। बसंत सोरेन को भी कहा और नलिन सोरेन को भी और स्टीफन मरंडी को भी हमने कहा। तो आज हम, ठीक है, अभी हम कहाँ ज्वाइन करने जा रहे हैं, कहाँ बीजेपी ज्वाइन करने जा रहे हैं, कहाँ दूसरे पार्टी में ज्वाइन? बीजेपी के सारे अरे यार, कौन बोलता है? कौन बोलता है? बताओ हमारे सामने, कौन बोलने वाला है? और बोलता होगा तो ये झारखंड मुक्ति मोर्चा का भी बोलता होगा। लेकिन मैं बता रहा हूँ, आज भी मैं शिबू सोरेन का चेला हूँ, मैं इंतजार में हूँ। एक पार्टी अगर यहाँ लॉस हो जाता है, कितना बड़ा पार्टी का लॉस होगा, यहाँ पर तीर धनुष जहाँ झंडा देखने को नहीं मिलेगा। ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫ ᱫᱟ᱾ ᱢᱟ ᱥᱟᱱᱟᱢ ᱠᱚ ᱡᱚᱦᱟᱨ᱾